ᱡᱚᱦᱟᱨ ᱡᱚᱦᱟᱨ ᱜᱮ ᱥᱟᱱᱟᱢ ᱦᱚᱲ ᱠᱚᱜᱮ, ᱧᱮᱧᱮᱞᱤᱭᱟᱹ ᱠᱚ᱾ ᱛᱤᱦᱤᱧ ᱫᱚ ᱱᱟᱥᱮᱭᱟᱜ ᱮᱴᱟᱜ ᱜᱮ ᱵᱚᱱ ᱩᱫᱩᱜᱟ, ᱫᱩᱠ ᱠᱚ ᱠᱚᱥᱴᱚ ᱠᱚ ᱥᱟᱱᱟᱢᱟᱜ ᱜᱮ᱾ ᱫᱩᱠ ᱠᱚᱥᱴᱚ ᱠᱚ ᱩᱱᱤ ᱧᱮᱞ ᱞᱮᱠᱷᱟᱱ ᱟᱵᱚᱣᱟᱜ ᱥᱳᱥᱟᱞ ᱢᱤᱰᱤᱭᱟ ᱠᱚ ᱵᱟᱹᱲᱤᱡ ᱪᱟᱵᱟ ᱟᱠᱟᱜᱼᱟ᱾ ᱡᱟᱦᱟᱸ ᱵᱚᱱ ᱧᱮᱞ ᱠᱟᱜᱼᱟ ᱵᱤᱲᱤ, ᱥᱤᱜᱨᱮᱴ ᱟᱨ ᱯᱟᱹᱣᱨᱟᱹ ᱧᱩ ᱠᱟᱛᱮ, ᱟᱨ ᱪᱷᱟᱹᱯᱨᱤ ᱠᱚᱦᱚᱸ ᱵᱚᱱ ᱧᱮᱞ ᱟᱠᱟᱫ ᱠᱚᱜᱮ ᱠᱚ ᱵᱷᱟᱭᱨᱟᱞ ᱟᱠᱟᱱᱟ, ᱵᱷᱟᱭᱨᱟᱞ ᱵᱷᱟᱭᱨᱟᱞ ᱠᱚ ᱵᱷᱟᱭᱨᱟᱞ ᱟᱠᱟᱱᱟ᱾ ᱟᱨ ᱱᱚᱝᱠᱟᱱᱟᱜ ᱵᱷᱟᱭᱨᱟᱞ ᱵᱷᱤᱰᱤᱭᱳ ᱵᱚᱱ ᱧᱮᱞᱮᱫ ᱠᱟᱱᱟ ᱟᱵᱚᱣᱟᱜ ᱵᱷᱟᱨᱚᱛ ᱫᱤᱥᱚᱢ ᱨᱮ, ᱤᱭᱩᱴᱤᱭᱩᱵ ᱞᱮᱠᱟᱱᱟᱜ ᱨᱮ, ᱯᱷᱮᱥᱵᱩᱠ ᱞᱮᱠᱟᱱᱟᱜ ᱨᱮ, ᱤᱱᱥᱴᱟᱜᱨᱟᱢ ᱞᱮᱠᱟᱱᱟᱜ ᱨᱮ᱾ ᱟᱨ ᱱᱚᱣᱟ ᱨᱮ ᱪᱟᱞᱟᱣ ᱞᱮᱱᱠᱷᱟᱱ ᱜᱮ ᱨᱤᱞᱥ ᱨᱮᱭᱟᱜ, ᱮᱱᱴᱟᱨᱴᱮᱱᱢᱮᱱᱴ ᱨᱮᱭᱟᱜ, ᱯᱷᱟᱱᱤ ᱨᱮᱭᱟᱜ ᱟᱨ ᱠᱚᱢᱮᱰᱤ ᱨᱮᱭᱟᱜ ᱯᱮᱨᱮᱡ ᱢᱮᱱᱟᱜᱼᱟ, ᱯᱮᱨᱮᱡ ᱢᱮᱱᱟᱜᱼᱟ ᱥᱟᱹᱨᱤ᱾ ᱢᱮᱱᱠᱷᱟᱱ ᱟᱹᱰᱤ ᱫᱩᱠ ᱨᱮᱭᱟᱜ ᱠᱟᱛᱷᱟ ᱠᱟᱱᱟ ᱡᱮ ᱱᱮᱯᱟᱞ ᱫᱤᱥᱚᱢ ᱨᱮ ᱱᱤᱭᱟᱹ ᱤᱱᱥᱴᱟᱜᱨᱟᱢ, ᱯᱷᱮᱥᱵᱩᱠ ᱟᱨ ᱤᱭᱩᱴᱤᱭᱩᱵ, ᱦᱳᱣᱟᱴᱥᱮᱯ, ᱢᱮᱥᱮᱧᱡᱟᱨ ᱱᱤᱭᱟᱹ ᱠᱚᱣᱟᱜ ᱵᱚᱱᱫᱚ ᱦᱩᱭ ᱟᱠᱟᱱᱟ᱾ ᱚᱱᱟ ᱠᱷᱟᱹᱛᱤᱨ ᱛᱮ ᱛᱤᱦᱤᱧ ᱮᱠᱫᱚᱢ ᱱᱮᱯᱟᱞ ᱨᱮ ᱠᱟᱴᱷᱢᱟᱱᱰᱩ ᱨᱮ ᱥᱮᱸᱜᱮᱞ ᱡᱩᱞᱩᱜ ᱠᱟᱱᱟ ᱫᱟᱹᱣ ᱫᱟᱹᱣ᱾ ᱟᱫᱚ ᱱᱚᱣᱟ ᱜᱷᱚᱴᱚᱱᱟ ᱜᱮ ᱪᱮᱫᱟᱜ 26ᱴᱤ ᱥᱳᱥᱟᱞ ᱢᱤᱰᱤᱭᱟ ᱨᱮᱭᱟᱜ ᱯᱞᱟᱴᱯᱷᱚᱨᱢ ᱠᱚ ᱵᱚᱱᱫᱚ ᱟᱠᱟᱫᱼᱟᱭ ᱱᱮᱯᱟᱞ ᱥᱚᱨᱠᱟᱨ, ᱚᱱᱟᱜᱮ ᱟᱹᱰᱤ ᱰᱤᱴᱮᱞ ᱛᱮᱵᱚᱱ ᱵᱟᱰᱟᱭᱟ ᱟᱨ ᱯᱷᱟᱹᱨᱪᱟᱹ ᱯᱷᱟᱨᱪᱟ ᱛᱮᱵᱚᱱ ᱵᱟᱰᱟᱭᱟ, ᱥᱚᱡᱷᱮ ᱠᱟᱛᱷᱟ ᱛᱮᱵᱚᱱ ᱵᱟᱰᱟᱭᱟ᱾ ᱥᱟᱱᱛᱟᱲ ᱠᱟᱱᱟ ᱵᱚ, ᱮᱠᱫᱚᱢ ᱥᱚᱡᱷᱮ ᱠᱟᱛᱷᱟ ᱛᱮᱵᱚ ᱵᱟᱰᱟᱭᱟ᱾ ᱠᱟᱛᱷᱟ ᱫᱚ ᱱᱚᱝᱠᱟᱭᱮᱱᱟ, ᱱᱚᱣᱟ ᱨᱟᱹᱥᱠᱟᱹ ᱡᱚᱜᱚᱛ ᱛᱟᱞᱟᱨᱮ ᱟᱪᱠᱟᱛᱮ ᱱᱮᱯᱟᱞ ᱥᱚᱨᱠᱟᱨᱮ ᱵᱚᱱᱫᱚ ᱠᱮᱫᱟ 26ᱴᱤ ᱯᱞᱟᱴᱯᱷᱚᱨᱢ᱾ ᱪᱮᱫ ᱠᱚ ᱟᱯᱮ ᱠᱚ ᱵᱟᱰᱟᱭᱟ ᱤᱧ ᱞᱟᱹᱭ ᱟᱯᱮ ᱠᱟᱱᱟ, ᱵᱟᱝ ᱵᱟᱰᱟᱭᱟᱜ ᱢᱟ ᱞᱟᱹᱭ ᱠᱟᱛᱮ ᱦᱚᱸ ᱪᱮᱫ ᱟᱨ ᱵᱟᱝ ᱞᱟᱹᱭ ᱠᱟᱛᱮ ᱦᱚᱸ ᱪᱮᱫ, ᱮᱸᱰᱮ ᱜᱮ᱾ ᱛᱚᱵᱮ ᱟᱯᱮ ᱵᱟᱰᱟᱭ ᱦᱚᱪᱚ ᱠᱟᱱᱟ, Facebook, Instagram, YouTube, WhatsApp, Messenger, LinkedIn ᱟᱨ WeChat, ᱱᱚᱝᱠᱟᱱᱟᱜ ᱟᱨᱦᱚᱸ ᱟᱹᱰᱤ ᱜᱟᱱ ᱢᱮᱱᱟᱜᱼᱟ, 26ᱴᱤ ᱱᱚᱝᱠᱟᱱᱟᱜ ᱯᱞᱟᱴᱯᱷᱚᱨᱢ ᱮ ᱵᱚᱱᱫᱚ ᱟᱠᱟᱫᱟ᱾ ᱱᱚᱣᱟ ᱵᱚᱱᱫᱚ ᱨᱮᱭᱟᱜ ᱠᱟᱨᱚᱱ ᱫᱚ ᱱᱚᱝᱠᱟ ᱠᱟᱱᱟ ᱡᱮ ᱛᱤᱦᱤᱧ ᱠᱷᱚᱱ ᱴᱷᱤᱠ ᱛᱟᱭᱱᱚᱢ ᱥᱮᱫ ᱵᱚ ᱪᱟᱞᱟᱜᱼᱟ, ᱚᱱᱛᱮ 16 ᱢᱟᱥ ᱥᱮ 16 ᱢᱟᱥ ᱯᱟᱨᱚᱢ ᱟᱠᱟᱱ, 18 ᱢᱟᱥ ᱯᱟᱨᱚᱢ ᱟᱠᱟᱱ ᱚᱱᱛᱮ᱾ ᱛᱟᱦᱞᱮ ᱛᱟᱭᱱᱚᱢ ᱥᱮᱫ ᱵᱚ ᱪᱟᱞᱟᱣ ᱞᱮᱱᱠᱷᱟᱱ 16 ᱢᱟᱥ ᱯᱟᱨᱚᱢ ᱟᱠᱟᱱ, 18 ᱢᱟᱥ ᱠᱷᱚᱱ ᱱᱮᱯᱟᱞ ᱨᱮᱭᱟᱜ ᱥᱩᱯᱨᱤᱢ ᱠᱳᱨᱴ ᱨᱮ ᱱᱚᱣᱟ ᱤᱫᱤ ᱠᱟᱛᱮ ᱟᱹᱰᱤ ᱟᱸᱴ ᱜᱟᱞᱚᱪ ᱜᱚᱴᱟ ᱪᱟᱞᱟᱜ ᱠᱟᱱᱟ, ᱥᱚᱨᱜᱳᱞ ᱪᱟᱞᱟᱜ ᱠᱟᱱᱟ᱾ ᱟᱨ ᱥᱩᱯᱨᱤᱢ ᱠᱳᱨᱴ ᱱᱤᱭᱟᱹ ᱱᱤᱨᱫᱮᱥ ᱮ ᱮᱢ ᱤᱫᱤᱭᱮᱫ ᱠᱟᱱᱟ ᱡᱮ ᱡᱟᱦᱟᱸ ᱡᱟᱦᱟᱸ ᱱᱚᱣᱟ 26ᱴᱤ ᱥᱳᱥᱟᱞ ᱢᱤᱰᱤᱭᱟ ᱨᱮ ᱯᱞᱟᱴᱯᱷᱚᱨᱢ ᱢᱮᱱᱟᱜᱼᱟ, ᱱᱩᱠᱩ ᱱᱮᱯᱟᱞ ᱫᱤᱥᱚᱢ ᱨᱮᱜᱮ ᱡᱟᱛᱮ ᱨᱮᱡᱤᱥᱴᱨᱮᱥᱚᱱ ᱠᱚᱢᱟ᱾ ᱱᱮᱯᱟᱞ ᱫᱤᱥᱚᱢ ᱨᱮᱠᱚ ᱨᱮᱡᱤᱥᱴᱨᱮᱥᱚᱱ ᱞᱮᱠᱷᱟᱱ ᱱᱮᱯᱟᱞ ᱥᱚᱨᱠᱟᱨᱟᱜ ᱵᱮᱱᱤᱯᱷᱤᱴ ᱦᱩᱭᱩᱜᱼᱟ, ᱤᱱᱠᱟᱢ ᱦᱩᱭᱩᱜᱼᱟ, ᱟᱨ ᱚᱱᱟᱛᱮ ᱥᱚᱨᱠᱟᱨ ᱢᱚᱡᱽ ᱮ ᱪᱟᱞᱟᱣ ᱫᱟᱲᱮᱭᱟᱜᱼᱟ, ᱟᱨ ᱚᱱᱟ ᱢᱚᱡᱽ ᱴᱟᱠᱟ ᱯᱚᱭᱥᱟ ᱦᱩᱭᱩᱜᱼᱟ ᱥᱚᱨᱠᱟᱨᱟᱜ᱾ ᱟᱨ ᱴᱟᱠᱟ ᱯᱚᱭᱥᱟ ᱦᱩᱭ ᱞᱮᱱᱠᱷᱟᱱ ᱛᱟᱦᱞᱮ ᱚᱱᱟ ᱴᱟᱠᱟ ᱯᱚᱭᱥᱟ ᱛᱮ ᱱᱮᱯᱟᱞ ᱨᱮᱱ ᱠᱩᱲᱤ ᱠᱚᱲᱟ ᱠᱚ ᱪᱟᱹᱠᱨᱤ ᱮᱢ ᱫᱟᱲᱮᱭᱟᱠᱚᱣᱟ, ᱡᱩᱣᱟᱹᱱ ᱠᱚ, ᱥᱴᱩᱰᱮᱱᱴ ᱠᱚ ᱪᱟᱹᱠᱨᱤ ᱮᱢ ᱫᱟᱲᱮᱭᱟᱠᱚᱣᱟ᱾ ᱢᱮᱱᱠᱷᱟᱱ ᱱᱚᱜᱼᱚ ᱱᱚᱣᱟ ᱜᱮ ᱜᱚᱲᱵᱚᱲ ᱦᱩᱭᱩᱜ ᱠᱟᱱᱟ᱾ ᱱᱮᱯᱟᱞ ᱨᱮᱭᱟᱜ ᱥᱩᱯᱨᱤᱢ ᱠᱳᱨᱴ ᱮ ᱢᱮᱱᱮᱫ ᱠᱟᱱᱟ ᱨᱮᱡᱤᱥᱴᱨᱮᱥᱚᱱ, ᱟᱨ ᱱᱩᱠᱩ 26ᱴᱤ ᱥᱳᱥᱟᱞ ᱢᱤᱰᱤᱭᱟ ᱯᱞᱟᱴᱯᱷᱚᱨᱢ ᱵᱟᱞᱟ ᱠᱚ ᱵᱟᱝᱠᱚ ᱨᱮᱡᱤᱥᱴᱨᱮᱥᱚᱱ ᱮᱫ ᱠᱟᱱᱟ ᱱᱮᱯᱟᱞ ᱫᱤᱥᱚᱢ ᱨᱮ᱾ ᱛᱚ ᱚᱱᱠᱟᱛᱮ ᱡᱟᱦᱟᱸ ᱞᱮᱠᱟ ᱛᱮᱜᱮ ᱵᱤᱪᱟᱹᱨ ᱵᱟᱲᱟ ᱠᱟᱛᱮ ᱧᱮᱞ ᱠᱮᱫᱟ ᱱᱮᱯᱟᱞ ᱥᱩᱯᱨᱤᱢ ᱠᱳᱨᱴ ᱡᱮ ᱱᱩᱠᱩ ᱫᱚ ᱢᱤᱫᱴᱮᱱ ᱴᱟᱭᱤᱢ ᱯᱷᱤᱠᱥᱰ ᱟᱠᱚ ᱦᱩᱭᱩᱜᱼᱟ᱾ ᱟᱫᱚᱭ ᱯᱷᱤᱠᱥᱰ ᱟᱠᱚ ᱠᱚᱣᱟ, ᱢᱮᱛᱟᱜ ᱠᱚᱣᱟᱭ ᱡᱮ 28 ᱟᱜᱚᱥᱴ 2025 ᱠᱷᱚᱱ 3 ᱥᱮᱯᱴᱮᱢᱵᱚᱨ 2025 ᱵᱷᱤᱛᱨᱤ ᱨᱮ ᱱᱮᱯᱟᱞ ᱫᱤᱥᱚᱢ ᱨᱮᱭᱟᱜ ᱧᱩᱛᱩᱢ ᱛᱮ ᱟᱯᱮ ᱨᱮᱡᱤᱥᱴᱨᱮᱥᱚᱱ ᱯᱮ᱾ ᱟᱨ ᱨᱮᱡᱤᱥᱴᱨᱮᱥᱚᱱ ᱞᱮᱠᱷᱟᱱ ᱠᱤᱪᱷᱩ ᱴᱟᱠᱟ ᱥᱚᱨᱠᱟᱨ ᱦᱚᱸᱭ ᱧᱟᱢᱟ, ᱥᱚᱨᱠᱟᱨᱟᱜ ᱩᱱᱱᱚᱛᱚ ᱦᱩᱭᱩᱜᱼᱟ, ᱫᱤᱥᱚᱢ ᱨᱮᱭᱟᱜ ᱩᱱᱱᱚᱭᱚᱱ ᱦᱩᱭᱩᱜᱼᱟ, ᱰᱮᱵᱷᱞᱚᱯ ᱦᱩᱭᱩᱜᱼᱟ᱾ ᱟᱹᱰᱤ ᱵᱷᱟᱜᱮ ᱵᱩᱫᱽᱫᱷᱤ᱾ ᱱᱚᱣᱟ ᱰᱮᱴ ᱮᱢ ᱠᱮᱫᱟᱭ, ᱱᱤᱨᱫᱮᱥ ᱠᱮᱫᱟᱭ ᱱᱮᱯᱟᱞ ᱥᱩᱯᱨᱤᱢ ᱠᱳᱨᱴ, ᱱᱮᱯᱟᱞ ᱨᱮᱭᱟᱜ ᱥᱩᱯᱨᱤᱢ ᱠᱳᱨᱴ᱾ ᱢᱮᱱᱠᱷᱟᱱ 28 ᱛᱟᱹᱨᱤᱠᱷ ᱦᱚᱸ ᱯᱟᱨᱚᱢᱮᱱᱟ, 29 ᱛᱟᱹᱨᱤᱠᱷ ᱦᱚᱸ ᱯᱟᱨᱚᱢᱮᱱᱟ, 1 ᱛᱟᱹᱨᱤᱠᱷ ᱦᱚᱸ ᱯᱟᱨᱚᱢᱮᱱᱟ, 2 ᱛᱟᱹᱨᱤᱠᱷ ᱦᱚᱸ ᱯᱟᱨᱚᱢᱮᱱᱟ, 3 ᱛᱟᱹᱨᱤᱠᱷ ᱦᱚᱸ ᱯᱟᱨᱚᱢᱮᱱᱟ᱾ ᱢᱮᱱᱠᱷᱟᱱ ᱱᱩᱠᱩ 26ᱴᱤ ᱥᱳᱥᱟᱞ ᱢᱤᱰᱤᱭᱟ ᱯᱞᱟᱴᱯᱷᱚᱨᱢ ᱵᱟᱞᱟ ᱱᱮᱯᱟᱞ ᱫᱤᱥᱚᱢ ᱧᱩᱛᱩᱢ ᱛᱮ ᱨᱮᱡᱤᱥᱴᱨᱮᱥᱚᱱ ᱜᱮ ᱵᱟᱝᱠᱚ ᱨᱮᱡᱤᱥᱴᱨᱮᱥᱚᱱ ᱞᱮᱫᱟ᱾ ᱟᱨ ᱵᱟᱠᱚ ᱨᱮᱡᱤᱥᱴᱨᱮᱥᱚᱱ ᱠᱮᱫ ᱠᱷᱟᱡ ᱱᱮᱯᱟᱞ ᱥᱩᱯᱨᱤᱢ ᱠᱳᱨᱴ ᱫᱚᱭ ᱥᱚᱨᱠᱟᱨ ᱥᱮᱫ ᱮ ᱪᱟᱞ ᱜᱚᱫ ᱠᱟᱫᱟ᱾ ᱟᱨ ᱥᱚᱨᱠᱟᱨ ᱥᱮᱫ ᱮ ᱪᱟᱞ ᱜᱚᱫ ᱠᱟᱜ ᱠᱷᱟᱡ ᱱᱮᱯᱟᱞ ᱨᱮᱱ ᱥᱚᱨᱠᱟᱨ ᱯᱨᱟᱭᱤᱢ ᱢᱤᱱᱤᱥᱴᱟᱨ ᱡᱟᱦᱟᱸ ᱫᱚ ᱠᱮ ᱯᱤ ᱥᱚᱨᱢᱟ ᱳᱞᱤ, ᱱᱩᱭ ᱫᱚ ᱪᱮᱫ ᱮ ᱪᱤᱠᱟ ᱠᱮᱫᱟ? ᱮᱠᱫᱚᱢ 4 ᱥᱮᱯᱴᱮᱢᱵᱚᱨ ᱦᱤᱞᱳᱜ, 4 ᱥᱮᱯᱴᱮᱢᱵᱚᱨ ᱦᱤᱞᱳᱜ ᱮᱠᱟᱞᱛᱮ ᱱᱚᱣᱟ 26ᱴᱤ ᱥᱳᱥᱟᱞ ᱢᱤᱰᱤᱭᱟ ᱯᱞᱟᱴᱯᱷᱚᱨᱢ ᱮ ᱵᱚᱱᱫ ᱜᱚᱫ ᱠᱮᱫᱟ᱾ ᱟᱨ ᱵᱚᱱᱫ ᱜᱚᱫ ᱠᱷᱟᱱ ᱠᱷᱟᱡ ᱜᱮ ᱛᱤᱦᱤᱧ ᱥᱴᱩᱰᱮᱱᱴ ᱠᱚᱣᱟᱜ ᱵᱚᱦᱚᱜ ᱞᱚᱞᱚᱭᱮᱱᱟ, ᱨᱤᱞᱥ ᱵᱮᱱᱟᱣ ᱨᱮᱱ ᱦᱚᱲ ᱠᱚᱣᱟᱜ ᱵᱷᱤᱰᱤᱭᱳ ᱢᱟᱱᱮ ᱵᱮᱱᱟᱣ ᱨᱮᱭᱟᱜ ᱵᱟᱠᱚ ᱵᱮᱱᱟᱣ ᱫᱟᱲᱮᱭᱟᱜ ᱠᱟᱱᱟ᱾ ᱟᱨ ᱟᱭᱢᱟ ᱦᱚᱲᱟᱜ ᱟᱭᱢᱟ ᱨᱚᱠᱚᱢ ᱥᱚᱢᱚᱥᱥᱟ ᱦᱮᱡ ᱮᱱᱟ᱾ ᱟᱯᱮ ᱵᱩᱡᱷᱟᱹᱣ ᱫᱟᱲᱮᱭᱟᱜ ᱠᱟᱱ ᱜᱮᱭᱟ, ᱟᱪᱠᱟ ᱛᱮ ᱡᱩᱫᱤ ᱟᱵᱚ ᱠᱚ ᱛᱟᱞᱟᱨᱮ ᱱᱤᱭᱟᱹ ᱯᱷᱮᱥᱵᱩᱠ, ᱦᱳᱣᱟᱴᱥᱮᱯ ᱟᱨ ᱤᱭᱩᱴᱤᱭᱩᱵ ᱞᱮᱠᱟᱱ ᱥᱮ ᱟᱹᱰᱤ ᱜᱟᱱ 26ᱴᱤ ᱱᱚᱝᱠᱟᱱᱟᱜ ᱮᱯᱥ ᱠᱚ ᱵᱚᱱᱫᱚᱜᱼᱟ, ᱛᱟᱦᱞᱮ ᱟᱵᱚ, ᱟᱯᱮᱭᱟᱜ, ᱟᱢᱟᱜ, ᱤᱧᱟᱹᱜ, ᱟᱵᱚᱣᱟᱜ ᱪᱮᱫ ᱚᱵᱚᱥᱛᱷᱟ ᱦᱩᱭᱩᱜᱼᱟ? ᱛᱚ ᱱᱚᱜᱼᱚ ᱱᱚᱣᱟ ᱠᱟᱱᱟ ᱢᱮᱱ ᱠᱟᱨᱚᱱ ᱫᱚ ᱥᱳᱥᱟᱞ ᱢᱤᱰᱤᱭᱟ ᱵᱚᱱᱫ ᱨᱮᱭᱟᱜ ᱫᱚ, ᱱᱮᱯᱟᱞ ᱨᱮᱭᱟᱜ ᱫᱚ᱾ ᱟᱨ ᱵᱟᱹᱠᱤᱴᱟᱜ ᱫᱚ ᱦᱩᱭᱱᱟ ᱡᱮ ᱮᱱᱴᱟᱨᱴᱮᱱᱢᱮᱱᱴ ᱨᱮᱭᱟᱜ ᱡᱚᱜᱚᱛ ᱨᱮ ᱟᱵᱚ ᱦᱮᱱᱟᱜ ᱵᱚᱱᱟ, ᱢᱮᱱᱠᱷᱟᱱ ᱱᱚᱣᱟ ᱮᱱᱴᱟᱨᱴᱮᱱᱢᱮᱱᱴ ᱨᱮᱭᱟᱜ ᱡᱚᱜᱚᱛ ᱨᱮᱜᱮ ᱱᱮᱯᱟᱞ ᱫᱚ ᱵᱟᱹᱱᱩᱜ ᱠᱚᱣᱟ᱾ ᱢᱟᱱᱮ ᱤᱧᱟᱹᱜ ᱢᱮᱱ ᱫᱚ ᱱᱚᱣᱟ ᱡᱮ ᱤᱭᱩᱴᱤᱭᱩᱵ ᱟᱵᱚ ᱨᱟᱹᱥᱠᱟᱹ ᱵᱚᱱ, ᱤᱭᱩᱴᱤᱭᱩᱵ ᱨᱮᱵᱚᱱ ᱨᱟᱹᱥᱠᱟᱹᱜ ᱠᱟᱱᱟ, ᱯᱷᱮᱥᱵᱩᱠ ᱨᱮᱵᱚᱱ ᱨᱟᱹᱥᱠᱟᱹᱜ ᱠᱟᱱᱟ, ᱤᱱᱥᱴᱟᱜᱨᱟᱢ ᱨᱮᱵᱚᱱ ᱨᱟᱹᱥᱠᱟᱹᱜ ᱠᱟᱱᱟ, ᱢᱮᱥᱮᱧᱡᱟᱨ ᱨᱮᱵᱚᱱ ᱪᱮᱴᱤᱝᱚᱜ ᱠᱟᱱᱟ, ᱦᱳᱣᱟᱴᱥᱮᱯ ᱨᱮᱵᱚᱱ ᱪᱮᱴᱤᱝᱚᱜ ᱠᱟᱱᱟ, ᱢᱮᱱᱠᱷᱟᱱ ᱱᱮᱯᱟᱞ ᱫᱤᱥᱚᱢ ᱨᱮᱱ ᱠᱩᱲᱤ ᱠᱚᱲᱟ ᱥᱮ ᱦᱚᱲ ᱠᱚᱫᱚ ᱱᱤᱛᱚᱜ ᱫᱚ ᱚᱱᱟ ᱠᱚ ᱥᱩᱡᱳᱜᱽ ᱥᱩᱵᱤᱫᱷᱟ ᱫᱚ ᱵᱟᱠᱚ ᱧᱟᱢ ᱦᱟᱛᱟᱲ ᱟᱠᱟᱫᱼᱟ ᱛᱮᱦᱮᱧ ᱫᱷᱟᱹᱵᱤᱡ ᱫᱚ᱾ ᱟᱫᱚ ᱫᱮᱞᱟ ᱪᱮᱫ ᱵᱚ ᱢᱮᱱᱟ, ᱱᱟᱥᱮᱭᱟᱜ ᱟᱵᱚᱣᱟᱜ ᱥᱮᱯᱴᱤ ᱞᱟᱹᱜᱤᱫ ᱵᱚᱱ ᱢᱮᱱ ᱠᱟᱜ ᱞᱟᱹᱜᱤᱫ, ᱵᱷᱟᱨᱚᱛ ᱥᱚᱨᱠᱟᱨ ᱞᱟᱹᱜᱤᱫ ᱦᱚᱸ᱾ ᱧᱮᱞ ᱢᱮ, ᱥᱤᱞᱤᱜᱩᱲᱤ ᱠᱷᱚᱱ ᱠᱟᱴᱷᱢᱟᱱᱰᱩ ᱨᱮᱭᱟᱜ ᱥᱚᱨᱠᱟᱨᱤ ᱵᱟᱥ ᱛᱟᱦᱮᱸ ᱠᱟᱱᱟ, ᱥᱴᱮᱴ ᱵᱟᱥ, ᱡᱟᱦᱟᱸ ᱫᱚ NBSTC ᱵᱟᱥ ᱛᱟᱦᱮᱸ ᱠᱟᱱᱟ, ᱱᱤᱭᱟᱹ ᱠᱚ ᱵᱚᱱᱫᱚ ᱟᱠᱟᱫᱼᱟ᱾ ᱵᱚᱱᱫᱚ ᱨᱮᱭᱟᱜ ᱫᱚᱨᱠᱟᱨ ᱱᱚᱝᱠᱟ ᱜᱮ ᱟᱹᱰᱤ ᱜᱟᱱ, ᱪᱮᱫᱟᱜ ᱥᱮ ᱱᱚᱣᱟ ᱵᱟᱥ ᱪᱟᱞᱟᱣ ᱤᱫᱤ ᱛᱟᱦᱮᱱᱟ, ᱛᱟᱦᱞᱮ ᱠᱷᱟᱱ ᱚᱸᱰᱮᱱ ᱠᱚ ᱦᱚᱲ ᱥᱮ ᱵᱟᱹᱲᱤᱡ ᱦᱚᱲ ᱦᱚᱸ, ᱟᱛᱟᱝᱵᱟᱫ ᱞᱮᱠᱟᱱ ᱠᱚ ᱦᱚᱲ ᱦᱚᱸ ᱵᱷᱟᱨᱚᱛ ᱠᱚ ᱵᱚᱞᱚ ᱫᱟᱲᱮᱭᱟᱜᱼᱟ ᱚᱱᱟ ᱵᱟᱥ ᱦᱚᱨ ᱛᱮ, ᱟᱨ ᱟᱵᱚᱣᱟᱜ ᱢᱚᱦᱚᱞ ᱵᱟᱹᱲᱤᱡ ᱫᱟᱲᱮᱭᱟᱜᱼᱟ᱾ ᱛᱚ ᱫᱮᱞᱟ, ᱟᱨ ᱱᱤᱭᱟᱹᱜᱤᱧ ᱞᱟᱹᱭᱟ ᱡᱮ ᱵᱚᱨᱰᱟᱨ ᱥᱤᱠᱩᱨᱤᱴᱤ ᱨᱮ ᱯᱷᱳᱨᱥ ᱡᱟᱛᱮ ᱰᱷᱮᱨᱮ ᱞᱟᱜᱟᱣ ᱠᱚᱢᱟ ᱵᱷᱟᱨᱚᱛ ᱥᱚᱨᱠᱟᱨ, ᱤᱱᱟᱹ ᱠᱷᱟᱱ ᱟᱵᱚ ᱥᱩᱠ ᱟᱨ ᱥᱟᱱᱛᱤ ᱛᱮᱵᱚᱱ ᱛᱟᱦᱮᱱᱟ ᱟᱨ ᱵᱷᱤᱰᱤᱭᱳ ᱠᱚᱵᱚᱱ ᱵᱮᱱᱟᱣ ᱫᱟᱲᱮᱭᱟᱜᱼᱟ, ᱟᱨ ᱠᱩᱲᱤ ᱠᱚᱲᱟ ᱟᱵᱚ ᱠᱚᱨᱮᱱ ᱡᱩᱣᱟᱹᱱ ᱠᱚ ᱦᱮᱱᱟᱜ ᱠᱚᱣᱟ, ᱨᱤᱞᱥ ᱠᱚ ᱵᱮᱱᱟᱣ ᱫᱟᱲᱮᱭᱟᱜᱼᱟ, ᱟᱨ ᱰᱟᱱᱥ ᱠᱚ ᱰᱟᱱᱥ ᱫᱟᱲᱮᱭᱟᱜᱼᱟ᱾ ᱵᱟᱥ, ᱵᱟᱭ ᱵᱟᱭ, ᱴᱟᱴᱟ, ᱡᱚᱦᱟᱨ, ᱤᱧ ᱜᱮ ᱵᱷᱤᱢ ᱥᱚᱨᱮᱱ, ᱱᱚᱝᱠᱟ ᱜᱮ ᱱᱤᱭᱟᱹ ᱵᱷᱤᱰᱤᱭᱳ ᱛᱟᱦᱮᱱ ᱛᱟᱵᱚᱱ ᱯᱮ᱾ ᱟᱨ ᱰᱷᱮᱨ ᱠᱷᱚᱱ ᱰᱷᱮᱨ ᱥᱮᱭᱟᱨ ᱛᱟᱵᱚ ᱯᱮ, ᱱᱟᱣᱟ ᱜᱮ ᱠᱷᱟᱱ ᱯᱮ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾